ᱱᱚᱡᱚᱨ ᱵᱚᱱ ᱫᱚᱦᱚᱭᱟ ᱛᱮᱦᱮᱧ ᱟᱨᱦᱚᱸ ᱮᱴᱟᱜ ᱠᱷᱚᱵᱚᱨ ᱨᱮ᱾ ᱢᱩᱨᱥᱤᱫᱟᱵᱟᱫᱽ ᱨᱮᱭᱟᱜ ᱯᱷᱟᱨᱟᱠᱠᱟ ᱵᱮᱨᱮᱡᱽ ᱨᱮ ᱰᱟᱦᱟᱨ ᱡᱩᱛ ᱮᱛᱚᱦᱚᱵ ᱢᱟᱲᱟᱝ ᱨᱮ ᱛᱮᱦᱮᱧ ᱡᱚᱝᱜᱤᱯᱩᱨ ᱯᱩᱞᱤᱥ ᱡᱮᱞᱟ ᱟᱨ ᱢᱟᱞᱫᱟ ᱡᱮᱞᱟ ᱯᱨᱚᱥᱟᱥᱚᱱ ᱨᱮᱱ ᱠᱟᱹᱢᱤᱭᱟᱹᱨ ᱠᱚ ᱟᱛᱮ ᱢᱤᱫᱴᱟᱝ ᱵᱳᱭᱴᱷᱚᱠ ᱠᱚ ᱠᱚᱨᱟᱣ ᱠᱮᱫᱟ ᱯᱷᱟᱨᱟᱠᱠᱟ ᱵᱮᱨᱮᱡᱽ ᱥᱤᱟᱨᱯᱤᱮᱯᱷ ᱨᱮᱱ ᱠᱟᱹᱢᱤᱭᱟᱹᱨ ᱠᱚ᱾ ᱢᱩᱨᱥᱤᱫᱟᱵᱟᱫᱽ ᱨᱮᱭᱟᱜ ᱯᱷᱟᱨᱟᱠᱠᱟ ᱜᱟᱝᱜᱟ ᱵᱷᱚᱵᱚᱱ ᱨᱮ ᱱᱚᱣᱟ ᱵᱳᱭᱴᱷᱚᱠ ᱫᱚ ᱦᱩᱭ ᱥᱟᱹᱛ ᱟᱠᱟᱱᱟ᱾ ᱢᱩᱨᱥᱤᱫᱟᱵᱟᱫᱽ ᱨᱮᱱᱟᱜ ᱯᱷᱟᱨᱟᱠᱠᱟ ᱵᱨᱤᱡᱽ ᱨᱳᱰ ᱡᱩᱛ ᱢᱟᱲᱟᱝ ᱨᱮ ᱡᱚᱝᱜᱤᱯᱩᱨ ᱯᱩᱞᱤᱥ ᱡᱮᱞᱟ ᱟᱨ ᱢᱟᱞᱫᱟ ᱡᱮᱞᱟ ᱯᱨᱚᱥᱟᱥᱚᱱᱤᱠ ᱠᱩᱨᱢᱤ ᱱᱤᱭᱮᱛᱮ ᱯᱨᱚᱥᱟᱥᱚᱱᱤᱠ ᱵᱳᱭᱴᱷᱚᱠ ᱠᱮᱫᱟ ᱠᱚ ᱯᱷᱟᱨᱟᱠᱠᱟ ᱵᱨᱤᱡᱽ ᱯᱨᱚᱥᱟᱥᱚᱱ᱾ ᱚᱱᱟ ᱵᱳᱭᱴᱷᱚᱠ ᱨᱮ ᱥᱮᱴᱮᱨ ᱞᱮᱠᱟᱛᱮ ᱠᱚ ᱛᱟᱦᱮᱸ ᱠᱟᱱᱟ ᱯᱷᱟᱨᱟᱠᱠᱟ ᱨᱮᱱ ᱮᱥᱰᱤᱯᱤᱳ ᱚᱥᱤᱢ ᱠᱷᱟᱱ, ᱯᱷᱟᱨᱟᱠᱠᱟ ᱛᱷᱟᱱᱟ ᱨᱮᱱ ᱟᱭᱥᱤ ᱫᱮᱵᱚᱵᱨᱚᱛᱚ ᱪᱚᱠᱨᱚᱵᱚᱨᱛᱤ, ᱡᱚᱝᱜᱤᱯᱩᱨ ᱴᱨᱟᱯᱷᱤᱠ ᱰᱤᱮᱥᱯᱤ ᱥᱩᱵᱷᱚᱫᱤᱯ ᱜᱷᱳᱥ, ᱢᱟᱞᱫᱟ ᱯᱨᱚᱥᱟᱥᱚᱱᱤᱠ ᱠᱚᱨᱢᱤ ᱥᱟᱶᱛᱮ ᱟᱹᱰᱤᱜᱟᱱ ᱟᱹᱢᱟᱹᱞᱤᱭᱟᱹ ᱠᱚᱦᱚᱸ ᱥᱮᱴᱮᱨ ᱠᱚ ᱛᱟᱦᱮᱸ ᱠᱟᱱᱟ᱾ এখানে আজকে সিআইএসএফ, ফারাক্কা ব্যারাজ প্রজেক্ট অথরিটি, আমরা মালদা পুলিশ, মালদা সিভিল অ্যাডমিনিস্ট্রেশন সবাই উপস্থিত ছিলেন। আমরা এই কোঅর্ডিনেশন মিটিংটা ডাকার উদ্দেশ্য ছিল ফারাক্কা ব্যারাজে যা কাজটা হবে আগামীকাল থেকে, ওটা কোঅর্ডিনেশন করার জন্য, আর ট্রাফিকে কিভাবে আমরা সুচারু সঞ্চালন করতে পারি, ও তাই জন্য কোঅর্ডিনেট করতে জন্য ছিল। তো ওখানে যা যা পয়েন্ট, অনেকগুলো ডিসকাস হয়েছে। আমরা আশা করছি কি সব কাজটা ভালো থাকবে আর ট্রাফিক ম্যানেজমেন্ট ভালো থাকবে, কোনো সমস্যা হবে না। আশা করছি কাল থেকে স্টার্ট হবে। যে এক্সিকিউটিং এজেন্সি আছে ফারাক্কা ব্যারাজ, ওরা ডিসিশন নেবে কিভাবে কাজটা স্টার্ট করবে। একটু ডিস্টারবেন্স হতে পারে, একটু মানে লগ জ্যাম হতে পারে, বাট আমরা ট্রাফিকটা ম্যানেজ করব দুনো তরফ থেকে। মালদা পক্ষ থেকে ওখানে অফিসাররা ছিলেন, আমাদের পক্ষ থেকে এখানে সবাই অফিসাররা উপস্থিত আছেন। আমরা ভালো কোঅর্ডিনেট করব, কোনো সমস্যা হবে না আশা করছি। ᱚᱱᱟ ᱵᱳᱭᱴᱷᱚᱠ ᱨᱮᱭᱟᱜ ᱡᱚᱥ ᱫᱚ ᱦᱩᱭᱩᱜ ᱠᱟᱱᱟ ᱯᱷᱟᱨᱟᱠᱠᱟ ᱵᱨᱤᱡᱽ ᱨᱮᱭᱟᱜ ᱨᱳᱰ ᱡᱩᱛ ᱚᱠᱛᱮ ᱴᱨᱟᱯᱷᱤᱠ ᱠᱚᱱᱴᱨᱳᱞ ᱥᱮ ᱡᱚᱨᱩᱨᱤ ᱯᱚᱨᱤᱥᱮᱵᱟ ᱮᱴᱠᱮᱴᱚᱬᱮ ᱟᱞᱚ ᱦᱩᱭᱩᱜ ᱢᱟ᱾ ᱥᱟᱶ ᱥᱟᱶᱛᱮ ᱯᱩᱞᱤᱥ ᱯᱨᱚᱥᱟᱥᱚᱱ ᱚᱱᱟ ᱦᱚᱸᱠᱚ ᱧᱮᱞ ᱫᱟ ᱡᱟᱛᱮ ᱰᱟᱦᱟᱨ ᱡᱩᱛ ᱚᱠᱛᱮ ᱡᱟᱦᱟᱱ ᱜᱟᱹᱰᱤ ᱥᱮ ᱵᱟᱭᱤᱠ ᱮᱢᱟᱱ ᱠᱚ ᱨᱳᱰ ᱨᱮ ᱡᱟᱛᱮ ᱟᱞᱚ ᱡᱟᱢ ᱛᱟᱱᱮᱜᱚᱜ, ᱚᱱᱟ ᱠᱷᱟᱹᱛᱤᱨ ᱯᱩᱞᱤᱥ ᱯᱨᱚᱥᱟᱥᱚᱱ ᱠᱚ ᱮᱴᱟᱜ ᱰᱟᱦᱟᱨ ᱛᱮ ᱚᱱᱟ ᱠᱚ ᱜᱟᱹᱰᱤ ᱠᱚ ᱯᱟᱥᱤᱝᱟ, ᱱᱚᱝᱠᱟᱱ ᱠᱟᱛᱷᱟ ᱦᱚᱸᱠᱚ ᱞᱟᱹᱭ ᱥᱚᱫᱚᱨ ᱟᱠᱟᱫᱟ᱾ ये बराज जो है वो मेन लाइफलाइन है, तो उसमें किस तरह से ट्रैफिक को कंट्रोल किया जाएगा ताकि मिनिमम लोगों को दिक्कतें हों। इसी के लिए बैठक बुलाई गई थी और ये बैठक एसपी सर के द्वारा बुलाई गई है, ठीक है, एसपी जांगीपुर के द्वारा। और आज इसमें यही डिसाइड हुआ है कि किस तरह से हम लोग काम लेंगे और काम को भी बताया गया है कि हम लोग पैच पैच में काम लें और ताकि अपस्ट्रीम और डाउनस्ट्रीम दोनों साइड खुला रहेगा और बाकी लोगों के लिए रोड खुला रहेगा। और ख़ास करके जो इमरजेंसी वर्क वाले लोग होंगे, एम्बुलेंस होगा, उनको फ्री पाथ मिलता जाएगा। नहीं, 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 काम अभी क्या, ये डिसाइड हुआ है अभी, ठीक है, तो अभी हम लोग मंडे से काम इसको शुरू कर देंगे। कोशिश ये हो रही है कि अगर हिंड्रेंस नहीं मिलता है हमें, किसी तरह का हिंड्रेंस नहीं मिलता है, तो हम इसे 30 से 32 दिन में ख़त्म कर देंगे। तो हमने 2 महीने का समय इसलिए रखा हुआ है सब चीज़। ऐसा नहीं होगा कि एक लेन बंद होगा, एक लेन पार्शियली बंद होगा। हाँ। जितनी दूर तक काम चल रहा होगा, हाँ, उतनी दूर तक ही बंद रहेगा। अच्छा, पूरा? नहीं, पूरा नहीं बंद होगा। पार्शियली बंद होगा। पार्शियली बंद होगा। ᱟᱨᱦᱚᱸ ᱥᱟᱶᱛᱮ CISF Farakka ᱵᱨᱤᱡᱽ ᱯᱨᱚᱡᱮᱠᱴ ᱚᱛᱷᱚᱨᱤᱴᱤ ᱠᱚ ᱞᱟᱹᱭ ᱟᱠᱟᱫᱟ, ᱡᱟᱦᱟᱸ ᱛᱤᱱ ᱢᱟᱨᱟᱝ ᱡᱟᱭᱜᱟ ᱨᱮ ᱨᱳᱰ ᱡᱩᱛ ᱠᱟᱹᱢᱤ ᱦᱚᱨᱟ ᱮᱛᱚᱦᱚᱵᱚᱜᱼᱟ, ᱩᱱ ᱢᱟᱨᱟᱝ ᱡᱟᱭᱜᱟ ᱜᱮ ᱠᱷᱟᱹᱞᱤ ᱨᱳᱰ ᱫᱚ ᱵᱚᱱᱫᱚ ᱛᱟᱦᱮᱱᱟ᱾ ᱟᱨ ᱚᱱᱟ ᱠᱚ ᱜᱟᱹᱰᱤ ᱡᱟᱛᱮ ᱟᱞᱚ ᱡᱟᱢᱚᱜ ᱢᱟ, ᱚᱱᱟ ᱠᱷᱟᱹᱛᱤᱨ ᱨᱳᱰ ᱨᱮ ᱴᱨᱟᱯᱷᱤᱠ ᱯᱩᱞᱤᱥ ᱦᱚᱸ ᱢᱚᱛᱟᱭᱮᱱ ᱠᱚ ᱛᱟᱦᱮᱱᱟ, ᱡᱟᱛᱮ ᱨᱳᱰ ᱛᱮ ᱦᱤᱡᱩᱜ ᱥᱮᱱᱚᱜ ᱦᱚᱲ ᱦᱚᱸ ᱮᱴᱠᱮᱴᱚᱬᱮ ᱨᱮ ᱟᱞᱚ ᱠᱚ ᱯᱟᱲᱟᱜ ᱢᱟ᱾ ᱢᱟᱞᱫᱟ ᱠᱷᱚᱱ ᱢᱚᱞᱤᱱ ᱫᱟᱥᱟᱜ ᱨᱤᱯᱳᱨᱴ, ᱴᱨᱟᱭᱤᱵᱽ ᱴᱤᱵᱷᱤ᱾